ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ᱾ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱯᱩᱭ ᱥᱟᱡ ᱦᱚᱛᱮᱡ ᱛᱮ ᱱᱮ ᱜᱟᱢᱪᱷᱟ ᱛᱤᱧ ᱯᱚᱴᱚᱢ ᱟᱠᱟᱱᱟ, ᱵᱚᱦᱚᱜ ᱨᱮ ᱟᱞᱚᱧ ᱨᱩᱣᱟᱹᱧ ᱢᱟ, ᱵᱟᱠᱷᱟᱱ ᱢᱟᱸᱫᱟᱜ ᱟᱹᱞᱤᱧ᱾ ᱟᱨ ᱱᱚᱛᱮ ᱨᱮᱫᱚ ᱵᱟᱵᱟ ᱟᱨ ᱵᱟᱵᱟ ᱟᱡ ᱵᱟᱵᱟ ᱦᱚᱨᱦᱚ ᱠᱟᱫᱮᱭᱟ, ᱨᱟᱜ ᱫᱟᱭ, ᱡᱟᱹᱯᱤᱫ ᱥᱟᱱᱟᱭᱮ ᱠᱟᱱ ᱦᱚᱛᱮᱡ ᱛᱮ ᱡᱟᱹᱯᱤᱫ ᱠᱮᱫᱟᱭ᱾ ᱡᱟᱹᱯᱤᱫ ᱥᱟᱱᱟᱭᱮ ᱠᱷᱟᱱᱮ ᱨᱟᱜᱟ, ᱟᱫᱚ ᱨᱮᱸᱜᱮᱡ ᱞᱮᱠᱷᱟᱱ ᱜᱮ᱾ ᱚᱱᱟ ᱜᱟᱢᱪᱷᱟᱧ ᱵᱟᱹᱜᱤ ᱠᱟᱜ ᱛᱤᱧᱟᱹ, ᱤᱫᱤᱭᱮᱫ ᱛᱤᱧᱟᱹᱧ᱾ ᱯᱷᱟᱸᱠᱟ ᱨᱮ ᱫᱟᱠᱟᱧ ᱪᱚᱸᱫᱟ ᱟᱠᱟᱫᱟ, ᱚᱸᱰᱮᱧ ᱪᱟᱞᱟᱜ ᱞᱟᱹᱜᱤᱫ᱾ ᱫᱚᱢᱮ ᱥᱤᱥᱤᱨ ᱦᱚᱛᱮᱡ ᱛᱮ ᱴᱩᱴᱩᱨ ᱠᱟᱛᱮ ᱫᱟᱠᱟᱧ ᱤᱥᱤᱱ ᱮᱫᱟ᱾ ᱱᱚᱣᱟ ᱠᱩᱣᱟᱹᱥᱟ ᱫᱚᱢᱮ ᱤᱭᱟᱹ ᱜᱮᱭᱟ, ᱢᱟᱸᱫᱟᱣᱟᱱᱤᱡᱼᱟ᱾ ᱫᱟᱠᱟ ᱫᱚ ᱦᱩᱭ ᱠᱟᱱ ᱛᱤᱧᱟᱹ, ᱱᱚᱰᱮ ᱩᱛᱩᱧ ᱪᱚᱸᱫᱟ ᱟᱠᱟᱫᱟ᱾ ᱩᱛᱩ ᱫᱚ ᱵᱟᱹᱧ ᱤᱥᱤᱱ ᱟᱠᱟᱫᱟ, ᱱᱚᱣᱟ ᱫᱚ ᱦᱚᱞᱟᱱ ᱩᱛᱩ ᱜᱮ ᱠᱟᱱᱟ, ᱞᱚᱞᱚᱭᱮᱫᱟᱹᱧ᱾ ᱟᱨ ᱵᱟᱹᱧ ᱤᱥᱤᱱᱟ, ᱱᱤᱭᱟᱹ ᱛᱮᱜᱮ ᱞᱮ ᱦᱩᱭᱩᱜᱼᱟ ᱱᱤᱛᱚᱜ ᱫᱚ᱾ ᱟᱨ ᱱᱚᱰᱮ ᱫᱚ ᱠᱟᱴᱠᱚᱢᱤᱧ ᱟᱹᱜᱩ ᱟᱠᱟᱫ ᱠᱚᱣᱟ, ᱦᱚᱞᱟ ᱞᱮ ᱥᱟᱵ ᱟᱹᱜᱩ ᱟᱠᱟᱫ ᱠᱚᱣᱟ ᱩᱱᱠᱩ ᱠᱟᱴᱠᱚᱢ᱾ ᱩᱱᱠᱩ ᱢᱚᱴᱟ ᱢᱚᱴᱟ ᱠᱟᱴᱠᱚᱢ ᱠᱤᱱᱛᱩ ᱨᱟᱯᱟᱜ ᱠᱚ ᱞᱟᱹᱜᱤᱫ, ᱟᱨ ᱥᱟᱵ ᱜᱮ ᱵᱟᱹᱧ ᱥᱟᱵ ᱫᱟᱲᱮᱭᱟᱠᱚ ᱠᱟᱱᱟ᱾ ᱪᱮᱫ ᱞᱮᱠᱟ ᱠᱚ ᱫᱟᱹᱲ ᱮᱫᱟ, ᱵᱚᱛᱚᱨ ᱜᱤᱧ ᱵᱩᱡᱽ ᱮᱫᱟ᱾ ᱦᱟᱯᱮ, ᱢᱟᱨᱟᱝᱤᱡ ᱪᱮᱫ ᱞᱮᱠᱟᱭ ᱧᱮᱞᱚᱜ ᱠᱟᱱᱟ, ᱟᱹᱰᱤ ᱢᱟᱨᱟᱝ᱾ ᱢᱤᱫ ᱫᱷᱟᱣ ᱜᱮᱨ ᱞᱮᱱᱠᱷᱟᱱ ᱟᱫᱚ ᱠᱟᱹᱴᱩᱵ ᱵᱟᱭ ᱟᱲᱟᱜᱚᱜᱼᱟ᱾ ᱡᱮ ᱠᱟᱹᱴᱤᱡ ᱵᱚᱛᱚᱨ ᱵᱚᱛᱚᱨ ᱜᱤᱧ ᱵᱩᱡᱽ ᱮᱫᱟ, ᱵᱟᱠᱷᱟᱱ ᱩᱱᱤ ᱥᱟᱵ ᱫᱚᱧ ᱥᱟᱵ ᱫᱟᱲᱮᱭᱟᱠᱚ ᱠᱟᱴᱠᱚᱢ᱾ ᱡᱟᱦᱟᱸ ᱞᱮᱠᱟᱛᱮ ᱪᱩᱞᱦᱟᱹ ᱨᱤᱧ ᱠᱷᱟᱸᱡᱚ ᱠᱮᱫᱮᱭᱟ᱾ ᱪᱷᱚ ᱥᱟᱛᱴᱤ ᱜᱟᱱᱤᱧ ᱛᱚᱯᱟ ᱟᱠᱟᱫ ᱠᱚᱣᱟ, ᱵᱮᱥᱤ ᱫᱚ ᱵᱟᱹᱧ ᱛᱚᱯᱟ ᱞᱮᱫ ᱠᱚᱣᱟ᱾ ᱫᱤᱱ ᱫᱤᱱ ᱛᱮ ᱡᱚᱢ ᱠᱚ ᱦᱩᱭᱩᱜᱼᱟ, ᱠᱟᱴᱠᱚᱢ ᱨᱤᱫ ᱫᱚᱢᱮ ᱥᱤᱵᱤᱞᱟ᱾ ᱟᱨ ᱢᱤᱫ ᱵᱟᱨ ᱠᱚ ᱜᱩᱡᱩᱜ ᱠᱟᱱᱟ, ᱩᱱᱠᱩᱧ ᱠᱷᱟᱸᱡᱚ ᱢᱮᱥᱟᱭᱮᱫ ᱠᱚᱣᱟ᱾ ᱩᱱᱤ ᱫᱚ ᱜᱚᱡ ᱜᱚᱡ ᱮ ᱧᱮᱞᱚᱜ ᱠᱟᱱᱟ, ᱵᱟᱧᱪᱟᱣ ᱫᱚ ᱵᱟᱧᱪᱟᱣ ᱜᱮᱭᱟ᱾ ᱱᱚᱜᱼᱚ ᱱᱩᱠᱩ ᱢᱚᱛᱚ ᱜᱤᱧ ᱠᱷᱟᱸᱡᱚ ᱟᱠᱟᱫ ᱠᱚᱣᱟ, ᱩᱱᱠᱩ ᱜᱤᱧ ᱨᱟᱯᱟᱜᱮᱫ ᱠᱚᱣᱟ, ᱨᱤᱫ ᱠᱚᱣᱟᱹᱧ᱾ ᱟᱨ ᱱᱩᱠᱩ ᱫᱚ ᱦᱟᱹᱠᱩᱧ ᱪᱤᱭᱟᱹᱣ ᱟᱠᱟᱫ ᱠᱚᱣᱟ, ᱫᱟᱜ ᱤᱧ ᱯᱟᱞᱴᱟᱣ ᱟᱠᱟᱫ ᱠᱚᱣᱟ᱾ ᱛᱤᱱᱟᱹᱜ ᱯᱷᱨᱮᱥ ᱜᱮᱠᱚ ᱧᱮᱞᱚᱜ ᱠᱟᱱᱟ ᱱᱟᱣᱟ ᱫᱟᱜ ᱨᱮ᱾ ᱫᱟᱜ ᱵᱟᱢ ᱯᱟᱞᱴᱟᱣ ᱠᱷᱟᱱ ᱠᱚ ᱜᱩᱡᱩᱜᱼᱟ ᱦᱟᱹᱠᱩ ᱦᱚᱸ, ᱳᱭ ᱡᱚᱱᱱᱚ ᱱᱟᱣᱟ ᱫᱟᱜ ᱤᱧ ᱩᱪᱟᱹᱲ ᱠᱟᱜ ᱠᱚᱣᱟ᱾ ᱟᱨ ᱵᱟᱵᱟ ᱫᱚ ᱵᱮᱨᱮᱫ ᱠᱟᱛᱮ ᱱᱚᱛᱮᱞᱤᱧ ᱟᱹᱜᱩ ᱠᱮᱫᱮᱭᱟ, ᱡᱟᱢᱟ ᱠᱚ ᱯᱮᱱ ᱠᱚ ᱯᱟᱞᱴᱟᱣ ᱠᱟᱛᱮ ᱱᱟᱹᱠᱤᱡ ᱥᱟᱯᱷᱟ ᱠᱟᱛᱮ᱾ ᱟᱨ ᱱᱩᱭ ᱫᱚ ᱵᱟᱵᱟ ᱟᱡ ᱵᱤᱴᱤ ᱠᱟᱱᱟᱭ᱾ ᱪᱮᱠᱟᱭ ᱢᱚᱡᱮ ᱠᱟᱱᱟ᱾ ᱧᱩᱛ ᱜᱮᱭᱟ ᱦᱟᱯᱮ᱾ ᱱᱚᱰᱮ ᱫᱚ ᱵᱟᱵᱟ ᱟᱡ ᱵᱟᱵᱟ ᱫᱟᱠᱟᱭ ᱡᱚᱢ ᱮᱫᱟ ᱟᱨ ᱵᱟᱵᱟ ᱫᱚ ᱠᱚᱭᱚᱜᱮ ᱠᱟᱱᱟ ᱫᱚᱢᱮ, ᱟᱫᱚᱧ ᱵᱷᱤᱰᱤᱭᱳ ᱠᱟᱫᱮᱭᱟ᱾ ᱚᱱᱛᱮ ᱜᱮ ᱥᱩᱫᱷᱩ ᱠᱚᱭᱚᱜᱮ ᱠᱟᱱᱟ, ᱟᱡ ᱵᱟᱵᱟ ᱥᱮᱫ ᱜᱮ᱾ ᱪᱮᱫᱠᱟ ᱧᱮᱞ ᱢᱮ, ᱧᱩᱛ ᱧᱮᱞᱚᱜ ᱠᱟᱱᱟ ᱭᱟ᱾ ᱟᱨ ᱱᱤᱛᱚᱜ ᱫᱚ ᱛᱩᱯᱩ ᱠᱚ ᱡᱚᱢ ᱠᱚ ᱡᱚᱛᱚ ᱦᱩᱭ ᱠᱟᱛᱮ ᱵᱟᱭ ᱡᱟᱹᱯᱤᱫ ᱮᱫᱟ᱾ ᱟᱹᱪᱩᱨᱚᱜ ᱮ ᱧᱟᱢ ᱠᱟᱱᱟ, ᱳᱭ ᱡᱚᱱᱱᱚ ᱠᱟᱹᱴᱤᱡ ᱥᱤᱲᱤ ᱚᱲᱟᱜ ᱥᱮᱫ ᱤᱧ ᱟᱹᱜᱩ ᱟᱠᱟᱫᱮᱭᱟ᱾ ᱟᱫᱚ ᱵᱟᱭ ᱡᱟᱹᱯᱤᱫ ᱞᱮᱠᱷᱟᱱ ᱠᱟᱹᱴᱤᱡ ᱟᱹᱪᱩᱨᱟᱭ ᱦᱩᱭᱩᱜᱼᱟ, ᱵᱟᱠᱷᱟᱱ ᱫᱚ ᱵᱟᱭ ᱡᱟᱹᱯᱤᱫᱟ᱾ ᱳᱭ ᱡᱚᱱᱱᱚ ᱱᱚᱛᱮ ᱞᱤᱧ ᱦᱮᱡ ᱟᱠᱟᱱᱟ᱾ ᱪᱮᱫ ᱞᱮᱠᱟᱭᱮᱫ ᱛᱟᱭᱟ ᱵᱚᱦᱚᱜ ᱮᱠᱫᱚᱢ, ᱟᱨ ᱠᱚᱭᱚᱜ ᱫᱟᱭ ᱪᱮᱫᱠᱟ, ᱪᱮᱫ ᱞᱮᱠᱟᱭᱮᱫ ᱛᱟᱭᱟ᱾ ᱟᱨ ᱪᱷᱟᱫᱽ ᱠᱷᱚᱱ ᱱᱚᱣᱟ ᱠᱚᱞᱤᱧ ᱦᱟᱹᱨ ᱟᱹᱜᱩ ᱠᱤᱫᱟᱹᱧ ᱡᱟᱹᱯᱤᱫ ᱦᱚᱴᱚ ᱠᱟᱛᱮᱫ᱾ ᱱᱚᱣᱟ ᱠᱚᱧ ᱯᱟᱴᱟ, ᱵᱟᱝ ᱯᱟᱴ ᱞᱮᱠᱷᱟᱱ ᱟᱫᱚ ᱵᱟᱝ ᱯᱟᱴᱚᱜᱼᱟ ᱯᱚᱨᱮ ᱛᱮᱫᱚ᱾ ᱟᱨ ᱪᱮᱫ ᱞᱮᱠᱟᱭ ᱥᱤᱛᱩᱝ ᱠᱟᱫᱟ, ᱯᱷᱟᱸᱠᱟ ᱥᱮᱫ ᱫᱚᱢᱮ ᱡᱳᱨᱮ ᱥᱤᱛᱩᱝ ᱠᱟᱫᱟ᱾ ᱡᱟᱨᱟᱞ ᱡᱟᱨᱟᱞ ᱥᱟᱹᱨᱫᱤ ᱥᱤᱛᱩᱝ, ᱫᱚᱢᱮ ᱥᱤᱛᱩᱝ᱾ ᱟᱨ ᱚᱲᱟᱜ ᱠᱚᱞᱮ ᱥᱟᱯᱷᱟᱭᱮᱫ ᱛᱟᱞᱮ ᱞᱟᱹᱜᱤᱫ ᱡᱷᱚᱞ ᱠᱚ, ᱯᱮᱭᱟ ᱨᱚᱝ ᱤᱧ ᱧᱟᱢ ᱠᱟᱫᱟ, ᱱᱚᱣᱟ ᱫᱚ ᱠᱟᱞᱟᱨ ᱦᱩᱭᱩᱜ ᱞᱟᱹᱜᱤᱫ᱾ ᱚᱱᱟ ᱛᱮᱜᱤᱧ ᱪᱟᱞᱟᱜ ᱠᱟᱱᱟ, ᱵᱟᱵᱟᱭ ᱵᱮᱨᱮᱫ ᱟᱠᱟᱱᱟ, ᱨᱟᱜ ᱤᱧ ᱟᱸᱡᱚᱢ ᱟᱠᱟᱫᱮᱭᱟ᱾ ᱱᱚᱣᱟ ᱠᱚ ᱥᱟᱯᱷᱟ ᱠᱮᱫ ᱛᱟᱞᱮ, ᱡᱚᱜ ᱥᱟᱯᱷᱟ ᱠᱮᱫᱟᱞᱮ ᱡᱷᱩᱞ ᱠᱚ᱾ ᱵᱮᱨᱮᱫ ᱠᱟᱛᱮ ᱞᱟᱲᱟᱣ ᱵᱟᱲᱟᱜ ᱠᱟᱱᱟ, ᱯᱟᱸᱡᱟᱭᱮᱫ ᱞᱤᱧᱟ᱾ ᱪᱤᱠᱟᱹᱭᱮᱱᱟᱢ ᱵᱟᱵᱟ? ᱤᱧ ᱫᱚ ᱡᱚᱡᱚᱢ ᱫᱷᱟᱨᱮ ᱟᱹᱪᱩᱨᱱᱟ, ᱵᱟᱭ ᱧᱟᱢ ᱞᱮᱫᱮᱭᱟ, ᱟᱡ ᱵᱟᱵᱟ ᱞᱮᱸᱜᱟ ᱫᱷᱟᱨᱮ ᱟᱹᱪᱩᱨᱱᱟ, ᱤᱧ ᱦᱚᱸ ᱵᱟᱭ ᱧᱟᱢ ᱞᱮᱫᱤᱧᱟ, ᱟᱫᱚ ᱜᱳᱞᱮ ᱞᱟᱜᱟᱣ ᱠᱟᱱᱟ᱾ ᱞᱟᱹᱭ ᱢᱮ, ᱪᱤᱠᱟᱹᱭᱮᱱᱟᱢ? ᱞᱟᱜᱮᱫ ᱫᱚᱢ? ᱟᱫᱚ ᱪᱮᱫ ᱪᱤᱠᱟᱹᱭᱮᱱᱟᱢ? ᱥᱳᱱᱟ? ᱪᱮᱫ ᱪᱤᱠᱟᱹᱜ ᱠᱟᱱᱟᱢ ᱵᱟᱵᱟ? ᱪᱤᱠᱟᱹᱜ ᱠᱟᱱᱟᱢ? ᱞᱟᱸᱫᱟᱭᱮᱫᱟᱭ ᱪᱮᱫ ᱞᱟᱹᱜᱤᱫ? ᱯᱟᱸᱡᱟᱧ ᱠᱟᱱᱟᱢ? ᱮᱠᱞᱟ ᱜᱮ ᱜᱩᱢᱩ ᱠᱟᱫᱟᱢ, ᱮᱠᱞᱟ ᱜᱮ ᱯᱟᱸᱡᱟ ᱠᱟᱱᱟᱢ᱾ ᱮᱠᱞᱟᱜ ᱠᱟᱱ ᱛᱮᱢ, ᱮᱠᱞᱟᱜ ᱠᱟᱱᱟᱢ᱾ ᱮᱠᱞᱟᱜ ᱠᱟᱱᱟ᱾ ᱟᱨ ᱱᱚᱰᱮ ᱫᱚ ᱜᱤᱛᱤᱡ ᱢᱮᱥᱟ ᱠᱟᱹᱱᱟᱹᱧ ᱵᱟᱵᱟ ᱥᱟᱶ᱾ ᱡᱟᱢᱟ ᱪᱮᱫᱟᱜ ᱮᱢ ᱠᱷᱩᱞᱟᱹᱣ ᱠᱟᱱᱟ? ᱡᱟᱢᱟ ᱟᱬᱜᱚᱭ ᱛᱟᱢ᱾ ᱡᱟᱢᱟ ᱟᱬᱜᱚ ᱥᱟᱱᱟ᱾ ᱡᱟᱢᱟ ᱵᱟᱠᱚ ᱡᱚᱢᱟ᱾ ᱡᱟᱢᱟ ᱟᱬᱜᱚ, ᱡᱟᱢᱟ ᱟᱬᱜᱚ᱾ ᱪᱮᱫᱟᱜ ᱮᱢ ᱠᱚᱭᱚᱜ ᱠᱟᱫᱟ? ᱟᱢ ᱫᱤᱪᱷᱟᱹᱜ ᱠᱟᱱᱟᱢ? ᱟᱢ ᱫᱤᱪᱷᱟᱹᱜ ᱠᱟᱱᱟᱢ ᱯᱷᱳᱱ ᱨᱮ? ᱦᱮᱸ? ᱥᱳᱱᱟ ᱯᱷᱳᱱ ᱨᱮ ᱫᱤᱪᱷᱟᱹᱜ ᱠᱟᱱ᱾